ᱦᱟᱹᱱᱤ᱾ ᱤᱧ ᱟᱭᱳ ᱚᱲᱟᱜ ᱤᱧ ᱦᱮᱡ ᱟᱠᱟᱱᱟ᱾ ᱟᱨᱦᱚᱸ ᱟᱨ ᱢᱤᱫᱴᱮᱱ ᱠᱟᱛᱷᱟ, ᱱᱚᱰᱮ ᱜᱮ ᱢᱟᱨᱥᱟᱞ ᱢᱮᱱᱟᱜ ᱟᱹᱱᱤᱡ ᱥᱮ, ᱚᱱᱟ ᱠᱷᱟᱹᱛᱤᱨ ᱛᱮ ᱤᱧ ᱫᱚ ᱱᱚᱰᱮ ᱠᱷᱚᱱᱟᱜ ᱜᱮ ᱵᱷᱤᱰᱤᱭᱳ ᱵᱮᱱᱟᱣ᱾ ᱟᱨ ᱧᱮᱞ ᱫᱟᱲᱮᱭᱟᱜ ᱠᱟᱱᱟ ᱯᱮ, ᱱᱤᱝᱠᱟᱹ ᱜᱮ ᱧᱩᱛ, ᱧᱮᱞ ᱫᱟᱲᱮᱭᱟᱜ ᱠᱟᱱᱟ ᱯᱮ, ᱤᱱᱠᱟᱹᱛᱮ ᱛᱤᱱᱟᱹᱜ ᱧᱩᱛ ᱧᱩᱛ ᱧᱮᱞᱚᱜ ᱠᱟᱱᱟ᱾ ᱚᱱᱟ ᱠᱷᱟᱹᱛᱤᱨ ᱛᱮ ᱚᱱᱛᱮ ᱨᱮᱫᱚ ᱤᱧ ᱫᱚ ᱵᱷᱤᱰᱤᱭᱳ ᱠᱚ ᱵᱟᱹᱧ ᱵᱮᱱᱟᱣᱟ, ᱪᱮᱫᱟᱜ ᱥᱮ ᱯᱷᱟᱨᱪᱟ ᱡᱟᱭᱜᱟ ᱨᱮ ᱵᱷᱤᱰᱤᱭᱳᱢ ᱵᱮᱱᱟᱣ ᱠᱮᱫ ᱨᱮ ᱥᱮ ᱫᱚ ᱦᱚᱲ ᱵᱮᱥ ᱪᱮᱦᱨᱟ ᱯᱷᱮᱥ ᱠᱚᱠᱚ ᱧᱮᱞ ᱛᱟᱢᱟ, ᱦᱮᱸ ᱪᱮ ᱵᱟᱝ? ᱟᱨ ᱚᱱᱟ ᱧᱩᱛ ᱨᱮ ᱡᱩᱫᱤ ᱵᱷᱤᱰᱤᱭᱳ ᱵᱮᱱᱟᱣᱤᱧ, ᱢᱟᱢᱟ ᱪᱮᱫ ᱞᱮᱠᱟ ᱠᱚ ᱵᱩᱡᱷᱟᱹᱣᱟ? ᱡᱩᱫᱤ ᱧᱩᱛ ᱨᱮ ᱤᱧ ᱵᱷᱤᱰᱤᱭᱳᱧ ᱵᱮᱱᱟᱣᱟ, ᱢᱮᱱᱠᱷᱟᱱ ᱱᱤᱦᱟᱹᱛ ᱩᱱᱠᱩ ᱢᱮᱱᱟ ᱠᱚ ᱵᱷᱩᱛ ᱮ ᱨᱚᱲ ᱠᱟᱱᱟ, ᱦᱮᱸ ᱪᱮ? ᱦᱚᱸ᱾ ᱱᱟ ᱡᱟᱹᱱᱤ ᱵᱮᱥ ᱪᱚᱨᱚᱠ ᱢᱮᱫᱦᱟ ᱜᱮᱛᱟᱢ ᱧᱮᱞᱚᱜ, ᱱᱟ ᱡᱟᱹᱱᱤ ᱟᱞᱟᱝ ᱵᱮᱥ ᱛᱟᱢ ᱧᱮᱞᱚᱜ, ᱵᱟᱝ ᱫᱚ ᱞᱩᱴᱤ ᱵᱮᱥ ᱛᱟᱢ ᱧᱮᱞᱚᱜ, ᱵᱟᱝ ᱫᱚ ᱢᱮᱫ ᱛᱟᱢ ᱵᱮᱥ ᱧᱮᱞᱚᱜᱼᱟ᱾ ᱚᱱᱟ ᱠᱷᱟᱹᱛᱤᱨ ᱛᱮ ᱚᱱᱛᱮ ᱠᱷᱚᱱᱟᱜ ᱫᱚ ᱵᱟᱹᱧ ᱵᱮᱱᱟᱣᱟ ᱵᱷᱤᱰᱤᱭᱳ ᱫᱚ, ᱤᱧ ᱫᱚ ᱱᱮᱜ ᱱᱚᱰᱮ ᱜᱮ ᱛᱤᱸᱜᱩ ᱠᱟᱛᱮ ᱵᱮᱱᱟᱣᱟᱹᱧ ᱵᱷᱤᱰᱤᱭᱳ᱾ ᱵᱟᱝᱟ, ᱠᱷᱟᱹᱞᱤ ᱮᱱᱛᱮ ᱨᱮ ᱚᱱᱮ ᱟᱱᱟᱠ ᱛᱟᱞᱮ ᱢᱮᱱᱟᱜ ᱟᱹᱱᱤᱡ ᱞᱩᱜᱽᱲᱤ ᱠᱚᱜᱮ ᱞᱮ ᱟᱠᱟ ᱯᱮᱨᱮᱡ ᱟᱠᱟᱫ, ᱤᱱᱟᱹᱜᱮ᱾ ᱚᱱᱟ ᱦᱚᱸ ᱵᱷᱟᱹᱭ ᱟᱵᱚᱣᱟᱜ ᱠᱟᱱᱟ, ᱚᱠᱟ ᱠᱟᱜ ᱟᱢ, ᱦᱮᱸ ᱪᱮ? ᱦᱮᱸ, ᱟᱨ ᱚᱲᱟᱜ ᱜᱮ ᱛᱟᱵᱚᱱ ᱤᱱᱠᱟᱹᱱᱟ ᱵᱷᱟᱹᱭ, ᱪᱮᱫ ᱮᱢ ᱢᱮᱱᱟ? ᱦᱮᱸ, ᱵᱤᱥᱛᱤ ᱵᱟᱹᱧ ᱢᱮᱱᱟ᱾ ᱟᱨ ᱤᱧ ᱫᱚ ᱟᱹᱰᱤ ᱠᱩᱥᱤᱧ ᱵᱩᱡᱷᱟᱹᱣᱟ, ᱪᱮᱫᱟᱜ ᱥᱮ ᱛᱮᱦᱮᱧ ᱫᱚ ᱦᱮᱡ ᱟᱠᱟᱱᱟ ᱠᱚ ᱟᱞᱮ ᱯᱷᱮᱢᱮᱞᱤ, ᱟᱞᱮ ᱚᱲᱟᱜ ᱦᱚᱲ, ᱟᱹᱰᱤ ᱠᱩᱥᱤᱧ ᱵᱩᱡᱷᱟᱹᱜᱼᱟ᱾ ᱵᱟᱝ ᱜᱟᱛᱮ, ᱟᱯᱮ ᱦᱚᱸᱯᱮ ᱵᱟᱰᱟᱭ ᱜᱮᱭᱟ, ᱡᱮᱛᱮ ᱵᱮᱲᱮ ᱚᱲᱟᱜ ᱦᱚᱲ, ᱚᱲᱟᱜ ᱦᱚᱲ ᱢᱤᱫ ᱴᱷᱮᱱᱚᱜ ᱟᱠᱚ ᱥᱮ, ᱩᱱ ᱡᱚᱠᱷᱟ ᱫᱚ ᱟᱹᱰᱤ ᱟᱹᱰᱤ ᱪᱚᱨᱚᱠ ᱟᱹᱭᱠᱟᱹᱜᱼᱟ, ᱦᱮᱸ ᱪᱮ, ᱨᱟᱹᱥᱠᱟᱹ ᱜᱮ ᱟᱹᱭᱠᱟᱹᱜᱼᱟ᱾ ᱛᱚ ᱤᱧ ᱦᱚᱸ ᱚᱱᱠᱟ ᱜᱮ ᱨᱟᱹᱥᱠᱟᱹ ᱜᱤᱧ ᱟᱹᱭᱠᱟᱹᱣᱮᱫᱼᱟ᱾ ᱟᱨ ᱛᱚᱵᱮ ᱡᱟᱫᱟ ᱪᱮᱫ ᱦᱚᱸ ᱵᱟᱹᱧ ᱢᱮᱱᱟ, ᱪᱚᱞᱚ ᱛᱮᱦᱮᱧᱟᱜ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱥᱟᱱᱟᱢ ᱠᱚᱜᱮ ᱡᱚᱦᱟᱨ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ, ᱟᱹᱞᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱟᱨ ᱱᱩᱱᱟᱹᱜ ᱫᱤᱱ ᱫᱚ ᱮᱠᱞᱟᱧ ᱛᱟᱦᱮᱸ ᱠᱟᱱ ᱛᱟᱦᱮᱸᱫ, ᱟᱫᱚ ᱛᱮᱦᱮᱧ ᱫᱚ ᱦᱮᱡ ᱮᱱᱟ ᱠᱚ ᱫᱟᱫᱟ ᱛᱟᱠᱚ, ᱦᱤᱞᱤ ᱛᱟᱠᱚ᱾ ᱢᱟᱹᱭ ᱦᱚᱸᱭ ᱦᱮᱡ ᱟᱠᱟᱱᱟ᱾ ᱢᱟᱹᱭ ᱱᱚᱰᱮ ᱪᱮᱫ ᱪᱚᱭ ᱪᱤᱠᱟᱹᱭᱮᱫᱼᱟ, ᱟᱡ ᱰᱨᱚᱭᱤᱝ ᱵᱮᱱᱟᱣᱮᱫᱼᱟ ᱥᱮ ᱪᱮᱫ? ᱠᱟᱱ ᱫᱚ᱾ ᱚᱱᱟ ᱛᱮᱢᱟ ᱱᱩᱭ ᱢᱟ ᱦᱟᱱᱮ ᱛᱚᱞ ᱜᱩᱡᱩᱜ ᱞᱟᱹᱜᱤᱫ ᱥᱮ ᱪᱤᱠᱟᱹᱜ ᱞᱟᱹᱜᱤᱫ? ᱯᱟᱹᱥᱤ ᱜᱩᱡᱩᱜ ᱠᱟᱱᱮ᱾ ᱢᱚᱪᱟ ᱩᱵ ᱛᱟᱭ ᱚᱱᱟ ᱫᱚ᱾ ᱦᱮᱸ ᱪᱮ? ᱢᱚᱪᱟ ᱩᱵ, ᱪᱟᱦᱟ ᱢᱮᱥᱮ᱾ ᱮᱭ ᱪᱟ᱾ ᱵᱟᱯᱞᱟ ᱠᱟᱱᱟ? ᱯᱷᱟᱸᱫᱟᱭ ᱯᱮ, ᱞᱟᱡ ᱠᱚ ᱵᱚᱜᱚᱡ ᱛᱤᱧᱟ᱾ ᱫᱩ, ᱫᱩ, ᱪᱟᱞᱟᱜ ᱢᱮ᱾ ᱱᱚᱜ ᱱᱚᱰᱮ ᱜᱮ ᱟᱡ ᱫᱚ ᱵᱟᱥᱟᱜ ᱠᱟᱱᱟᱭ᱾ ᱚᱱᱟ ᱞᱟᱴᱟ᱾ ᱱᱩᱭ ᱫᱚ ᱯᱨᱟᱭᱤᱡᱽ ᱠᱟᱱᱟ, ᱚᱠᱟ ᱠᱷᱚᱱᱟᱜ ᱪᱚᱝ ᱫᱟᱫᱟ ᱛᱟᱥ ᱮᱱᱮᱡ ᱛᱮ ᱠᱤᱱ ᱫᱟᱲᱮ ᱦᱮᱡ ᱟᱠᱟᱱᱟ, ᱯᱨᱟᱭᱤᱡᱽ ᱠᱟᱱᱟ᱾ ᱟᱨ ᱢᱤᱫ ᱮᱥᱟ ᱜᱮ ᱱᱚᱰᱮ ᱛᱚᱞᱚᱜ ᱠᱟᱱᱟ᱾ ᱟᱹᱰᱤ ᱢᱚᱡᱽ᱾ ᱯᱮ ᱥᱮ ᱥᱟᱺᱰᱤ ᱪᱮᱫ ᱞᱮᱠᱟ ᱠᱚ ᱪᱚᱨ ᱠᱚᱣᱟ ᱠᱚ, ᱟᱨ ᱱᱚᱝᱠᱟ ᱠᱚ ᱥᱟᱵ ᱤᱫᱤ ᱠᱚᱣᱟ ᱠᱚ ᱟᱨ ᱛᱩᱯᱩᱫ ᱠᱚᱣᱟ ᱠᱚ᱾ ᱡᱩᱫᱤ ᱫᱟᱲᱮᱜ ᱟᱠᱚ ᱢᱮᱱᱠᱷᱟᱱ ᱫᱚ ᱟᱹᱜᱩ ᱠᱟᱛᱮ ᱠᱚ ᱟᱲᱟᱜ ᱦᱚᱴᱚ ᱠᱟᱠᱚᱣᱟ, ᱟᱨ ᱡᱩᱫᱤ ᱵᱟᱠᱚ ᱫᱟᱲᱮᱭᱟᱜᱼᱟ ᱢᱮᱱᱠᱷᱟᱱ ᱠᱚ ᱦᱮᱨᱟᱭᱮᱱᱟ᱾ ᱟᱲᱟᱜ ᱜᱮ ᱵᱟᱹᱧ ᱫᱟᱲᱮᱭᱟᱭ ᱠᱟᱱᱟ᱾ ᱛᱚᱞ ᱟᱠᱟᱱᱟᱭ ᱫᱚ ᱵᱮᱥ ᱞᱮᱠᱟ᱾ ᱫᱟᱲᱮᱜ ᱠᱷᱟᱱ ᱠᱚ ᱟᱲᱟᱜ ᱜᱤᱰᱤ ᱦᱚᱴᱚ ᱠᱟᱠᱚᱣᱟ ᱠᱚ, ᱵᱟᱠᱚ ᱫᱟᱲᱮᱭᱟᱜᱼᱟ ᱠᱚ ᱢᱮᱱᱠᱷᱟᱱ ᱫᱚ ᱚᱠᱟᱨᱮ ᱧᱟᱢᱮᱭᱟᱭ? ᱚᱱᱠᱟ ᱦᱚᱸ ᱢᱮᱱᱟᱜ ᱠᱚᱜᱮᱭᱟ ᱠᱩᱢᱵᱽᱲᱩ᱾ ᱪᱮᱫ ᱞᱮᱠᱟᱢ ᱵᱮᱫᱷᱟᱣ ᱠᱟᱱᱟ, ᱩᱱᱟᱹᱜ ᱜᱮ ᱢᱚᱱᱮᱢ ᱫᱩᱠᱮᱫ ᱛᱟᱢᱟ, ᱦᱮᱸ? ᱮᱸᱜᱟ, ᱱᱚᱰᱮ ᱚᱠᱚᱭ ᱨᱮᱱ ᱦᱚᱸ ᱮᱸᱜᱟ ᱵᱟᱹᱱᱩᱜ ᱠᱚᱣᱟ ᱥᱮ ᱵᱟᱯᱟ? ᱠᱷᱟᱹᱞᱤ ᱠᱚᱱᱟ ᱛᱟᱠᱚ ᱠᱚ᱾ ᱠᱩᱱᱟ ᱛᱟᱠᱚ ᱮᱸᱜᱟ ᱵᱟᱹᱪᱩᱜ ᱭᱟ ᱛᱚ? ᱮᱸᱜᱟ᱾ ᱩᱱᱠᱩ ᱢᱟ ᱥᱟᱺᱰᱤ ᱜᱮ ᱛᱟᱦᱮᱸ ᱠᱟᱱᱟ, ᱡᱚᱢ ᱠᱮᱫᱮᱭᱟᱞᱮ᱾ ᱤᱧ ᱫᱚ ᱵᱟᱹᱧ ᱡᱚᱢ ᱠᱮᱫᱮᱭᱟ, ᱥᱚᱠᱛᱚ ᱯᱷᱟᱴᱩᱨ ᱯᱷᱟᱴᱩᱨ ᱠᱮᱴᱮᱡ ᱜᱮᱭᱟᱭ᱾ ᱟᱨ ᱠᱩᱱᱟ ᱢᱟ ᱟᱡ ᱟᱹᱥᱩᱞᱟᱫᱮ ᱛᱟᱦᱮᱸᱫ ᱥᱮ, ᱚᱱᱟ ᱠᱷᱟᱹᱛᱤᱨ ᱛᱮ ᱵᱟᱭ ᱡᱚᱢ ᱠᱮᱫᱮᱭᱟ ᱠᱩᱱᱟ ᱫᱚ᱾ ᱱᱩᱭ ᱥᱤᱢᱤᱡ ᱢᱟᱹᱞᱤᱠ ᱦᱤᱡᱩᱜ ᱠᱟᱱᱟᱭ ᱛᱮᱦᱮᱧ ᱫᱤᱥᱚᱢ ᱠᱷᱚᱡᱟᱜ᱾ ᱥᱴᱟᱨᱴ ᱠᱮᱜᱼᱟᱢ? ᱟᱨ ᱩᱞᱴᱟᱹ ᱛᱮ ᱪᱮ ᱢᱟᱜ ᱟᱠᱟᱫᱤᱧᱟ ᱱᱟᱦᱟᱜ ᱦᱟᱱᱛᱮ ᱨᱮ, ᱥᱮ ᱱᱟᱛᱮ ᱨᱮᱠᱚ ᱢᱟᱜᱟ ᱱᱚᱣᱟ ᱫᱚ? ᱚᱠᱟ ᱥᱮᱫ ᱨᱮᱠᱚ ᱢᱟᱜᱟ? ᱱᱚᱛᱮ ᱨᱮ ᱥᱮ ᱱᱟᱛᱮ ᱨᱮ? ᱞᱟᱛᱟᱨ ᱨᱮ᱾ ᱞᱟᱛᱟᱨ ᱨᱮᱠᱚ᱾ ଭାଇ, ଏଟା ପଛପଟୁ ମୋର ସବୁ କଟା। ମୋର ଇଆଡ଼େ? ହଁ, ସବୁ। ଏପଟେ ନାଇଁ? ନା। ᱟᱨ ᱤᱧ ᱫᱚ ᱯᱩᱨᱟᱹ ᱴᱷᱟᱱᱰᱟ ᱴᱷᱟᱱᱰᱟ ᱱᱟᱦᱟᱜ ᱧᱩᱭᱮᱫ ᱛᱟᱵᱚᱱᱟ᱾ ᱱᱚᱰᱮ ᱵᱷᱟᱹᱭ ᱚᱲᱮᱡ ᱟᱠᱟᱱ ᱛᱤᱧᱟ, ᱟᱨᱚᱢ ᱫᱮᱠᱷᱟᱣ ᱛᱤᱧᱟ ᱱᱚᱰᱮ ᱫᱚ ᱦᱳᱭ᱾ ᱤᱱᱟᱹᱜ ᱜᱮ ᱵᱟᱥ, ᱤᱱᱟᱹᱜ ᱜᱮ ᱨᱚᱯᱚᱲ ᱫᱚ, ᱟᱨ ᱪᱮᱫ ᱦᱚᱸ ᱵᱟᱝᱟ᱾ ᱱᱚᱰᱮ ᱫᱩᱲᱩᱵ ᱠᱟᱛᱮ ᱚᱠᱟᱭᱮᱱᱟ ᱭᱟ ᱫᱟᱜ ᱫᱚ? ᱢᱮᱱᱟᱜ ᱪᱮ ᱵᱟᱹᱱᱩᱜᱼᱟ? ᱠᱟᱹᱴᱤᱡ ᱛᱟᱞᱟᱝ ᱢᱮᱱᱟᱜᱼᱟ᱾ ᱢᱩᱴᱩ, ᱤᱧ ᱨᱚᱲ᱾ ᱟᱨ ᱩᱱᱟᱹᱜ ᱞᱟᱜᱮ ᱪᱟᱵᱟᱭᱮᱱᱟ ᱥᱮ? 20 ᱴᱟᱠᱟᱧ ᱮᱢ ᱟᱠᱟᱫ ᱟᱨ ᱩᱱᱟᱹᱜ ᱞᱟᱜᱮ ᱪᱟᱵᱟᱭᱮᱱᱟ᱾ ᱟᱫᱚ? ᱮᱢᱟ 20 ᱴᱟᱠᱟ ᱯᱩᱭᱥᱟᱹᱧ ᱮᱢ ᱠᱮᱜᱼᱟ, ᱱᱤᱱᱟᱹᱜ ᱜᱟᱱ ᱦᱚᱸ ᱵᱟᱹᱧ ᱥᱚᱨᱯᱚᱴ ᱞᱟᱜᱼᱟ᱾ ᱦᱟᱯᱮᱧ ᱮᱜᱮᱨᱮ ᱞᱮᱜᱮ᱾ ᱮᱜᱮᱨᱮ ᱞᱮᱜᱮ᱾ ଭାଇ, କେତେ ଗ୍ରାମ ଥିଲା ଏଥିରେ? ମୁଁ କହିଦେବି। ଆଉ 20 ଟଙ୍କା ଦେଲେ ଏତିକି ମାତ୍ର ପାଣି ଥିଲା, ଏତିକି। ଯାହା ରହିବ ନା ଆଉ। ପାଣି ଯାହା, ଆଉ 20 ଟଙ୍କାର ଅଧିକ ରହିବା କଥା ନା, 20 ml ବି ନାହିଁ। ଦିଅ, ଏଇଟା କାଟି ଦିଅ, ନଡ଼ିଆ ହେଲେ ଖାଇଦେବା ଆଉ। ଯେହେତୁ 20 ଟଙ୍କା ଦେଇଛି ମାନେ ତ ନିହାତି ଖାଇବାକୁ ପଡ଼ିବ ନା। ହଁ। ଚୋପା ହଉ କି ଆଉ ଫଳ ଯାହା ହଉ, ଥାଉ। ଯାହା ବି ଥାଉ, ଖାଇବାକୁ ନିହାତି ପଡ଼ିବ। ᱮᱢᱟᱭ ᱢᱮ 20 ᱴᱟᱠᱟ᱾ ᱢᱟ ᱭᱳ ᱯᱩᱭᱥᱟᱹ᱾ ᱟᱭᱳ ᱯᱩᱭᱥᱟᱹ ᱭᱳ ᱟᱹᱜᱩᱭ ᱢᱮ ᱭᱳ᱾ ᱟᱭᱳ ᱤᱧ ᱦᱚᱸ᱾ ᱟᱭᱳ ᱤᱧ ᱦᱚᱸ᱾ ᱰᱟᱞᱤᱢᱵᱟ, ᱰᱟᱞᱤᱢᱵᱟ᱾ ᱚᱝᱟ ᱪᱩᱞᱦᱟᱹ᱾ ᱚᱝᱟ ᱤᱧ ᱱᱚᱛᱮ ᱫᱚ᱾ ଗୋଟେ ଚାମଚ କରିଦିଅ। ବନେଇ ଦିଅ ଚାମଚ। ᱢᱩᱴᱩᱧ ᱠᱮᱭᱟ, ᱢᱩᱴᱟ ᱟᱞᱚᱢ ᱪᱟᱵᱟᱭ᱾ ᱢᱩᱴᱟ ᱟᱞᱚᱢ ᱪᱟᱵᱟᱭ᱾ ᱯᱩᱨᱟᱹ ᱤᱧ ᱞᱟᱹᱭᱮᱫ ᱠᱷᱟᱱ ᱟᱞᱚᱢ, ᱤᱧ ᱞᱟᱹᱭᱮᱫ ᱠᱷᱟᱱ ᱟᱞᱚᱢ ᱪᱟᱵᱟᱭ᱾ ᱩᱱᱤ ᱦᱚᱸ ᱟᱹᱰᱤ, 1 ᱥᱮᱠᱮᱱᱰ ᱦᱚᱸ ᱵᱟᱝ ᱞᱟᱜᱟᱜ ᱠᱟᱱᱟ, ᱪᱟᱵᱟᱜ ᱠᱟᱱᱟ᱾ ᱚᱱᱟ ᱫᱚ ᱪᱮᱫ ᱠᱟᱱᱟ? ᱱᱚᱰᱤᱭᱟ? ᱟᱹᱣᱨᱤᱭᱟᱜᱼᱟ, ᱱᱚᱰᱤᱭᱟ ᱵᱟᱝ ᱠᱮᱴᱮᱡ ᱟᱠᱟᱱᱟ, ᱱᱚᱰᱮ ᱫᱚ ᱱᱚᱰᱤᱭᱟ ᱫᱚ ᱵᱟᱝ ᱠᱟᱱᱟ᱾ ᱪᱮᱫ ᱠᱟᱱᱟ ᱱᱚᱣᱟ ᱫᱚ? ᱡᱟᱦᱟᱱᱟᱜ ᱜᱮ ᱦᱩᱭᱮᱱ᱾ ᱚᱠᱟᱭᱮᱱᱟ ᱭᱟ ᱪᱟᱢᱚᱪ ᱫᱚ, ᱚᱠᱟᱭᱮᱱᱟ? ᱠᱟᱭ ᱪᱟᱢᱚᱪ ᱠᱟᱭ ᱵᱷᱟᱭ? ᱚᱱᱟ ᱫᱚ? ᱵᱷᱤᱛᱚᱨ ᱨᱮ ᱪᱟᱢᱚᱪ ᱱᱟ᱾ ᱟᱭᱳ᱾ ᱟᱢ ᱦᱚᱸ? ᱟᱹᱜᱩᱭ ᱢᱮ᱾ ᱤᱧ ᱦᱚᱸ ᱵᱟᱝ, ᱟᱢ ᱜᱮ ᱛᱟᱦᱚᱞᱮ᱾ ᱱᱚᱝᱠᱟᱱᱟᱜ ᱡᱚᱢ ᱚᱠᱚᱭ ᱯᱮ ᱠᱩᱥᱤᱭᱟᱜᱼᱟ? ᱢᱤᱢᱤᱫᱴᱟᱝ ᱦᱚᱲ ᱫᱚ ᱵᱟᱠᱚ ᱠᱩᱥᱤᱭᱟᱜᱼᱟ᱾ ᱵᱮᱵᱤ, ᱟᱢ ᱦᱚᱸ ᱦᱤᱡᱩᱜ ᱢᱮ, ᱯᱷᱨᱮᱢ ᱨᱮ ᱵᱚᱞᱚᱱ ᱢᱮ᱾ ᱡᱚᱢ ᱛᱟᱵᱚ᱾ ᱵᱟᱹᱧ ᱧᱩ ᱪᱟᱵᱟ ᱟᱠᱟᱫ᱾ ᱵᱟᱹᱧ ᱧᱩ ᱪᱟᱵᱟ ᱠᱟᱜᱼᱟ᱾ ᱵᱟᱹᱧ ᱪᱟᱵᱟ ᱠᱟᱜ, ᱵᱟᱢ ᱫᱟᱲᱮᱭᱟᱜ ᱠᱟᱱᱟ᱾ ᱫᱮ᱾ ᱢᱩᱴᱟᱹ ᱤᱧ ᱥᱮᱛᱟᱜ ᱛᱤᱧ ᱥᱟᱞᱟᱜ ᱠᱟ᱾ ᱪᱟᱵᱟ ᱠᱮᱜᱼᱟᱢ? ᱰᱷᱮᱨ ᱜᱮ ᱛᱟᱢᱟ᱾ ᱟᱞᱮ ᱢᱟᱹᱭ ᱵᱟᱭ ᱧᱩ ᱪᱟᱵᱟ ᱫᱟᱲᱮᱭᱟᱜ ᱠᱟᱱᱟ, ᱤᱧ ᱪᱟᱵᱟ ᱠᱟᱜ ᱠᱟᱱᱟ᱾ ᱰᱟᱞᱤᱢᱵᱟ, ᱰᱟᱞᱤᱢᱵᱟ, ᱯᱚᱭᱲᱟ᱾ ᱤᱧ ᱫᱚ ᱞᱤᱴᱟᱨ ᱞᱤᱴᱟᱨ ᱧᱩ ᱫᱟᱲᱮᱭᱟᱜ ᱟᱹᱧ, ᱱᱚᱣᱟ ᱫᱚ ᱪᱮᱫ ᱠᱟᱹᱴᱤᱡ ᱛᱟᱞᱟᱝ ᱟ? 20 ᱴᱟᱠᱟ ᱛᱮ᱾ 20 ᱴᱟᱠᱟ? କେତେ ଲେଖା? ଦିଅ, ଏଇଟା ବି ଫାଳ କରିଦିଅ। ତୋ ଭାଗରେ ନାହିଁ ଲୋ ଝିଅ। ଏଇଟା ଖାଇଦେ। ଖାଇବୁ? ଚାମଚ ନେଇ। ᱛᱤᱱᱟᱹᱜ ᱨᱮᱱᱟᱜ? ᱤᱧ ᱫᱚ ᱵᱟᱨᱭᱟ᱾ ᱩᱱᱠᱩ ᱫᱚ 40 ᱴᱟᱠᱟ ᱨᱮᱱᱟᱜ᱾ ᱤᱱᱟᱹᱜ ᱜᱮᱠᱚ ᱦᱩᱭᱩᱜᱼᱟ᱾ ᱳᱭ ᱦᱟᱹᱴᱤᱧ ᱟᱵᱤᱱ ᱠᱟᱱᱟ᱾ ᱨᱮᱯᱮᱡ ᱞᱮᱠᱟ᱾ ᱦᱟᱱᱮ ᱟᱡ ᱫᱚ ᱟᱨᱦᱚᱸ ᱰᱷᱮᱨ ᱜᱮ, ᱟᱡ ᱫᱚ ᱟᱨᱦᱚᱸ ᱰᱷᱮᱨ ᱜᱮ, ᱤᱧ ᱫᱚ ᱠᱚᱢ᱾ ᱵᱟᱝ, ᱟᱢ ᱢᱟ ᱵᱟᱠᱚ ᱰᱷᱮᱨᱟ᱾ ᱱᱩᱠᱩ ᱧᱮᱞ ᱠᱚᱢ ᱥᱮ ᱟᱡ ᱫᱚ ᱛᱤᱱᱟᱹᱜ ᱢᱟᱨᱟᱝ ᱢᱟᱨᱟᱝ᱾ ᱛᱤᱱᱟᱹᱜ ᱢᱟᱨᱟᱝ ᱢᱟᱨᱟᱝ ᱠᱚ ᱱᱟᱦᱟᱜ᱾ ᱱᱩᱠᱩ ᱫᱚ ᱟᱨᱦᱚᱸ ᱰᱷᱮᱨ ᱱᱩᱠᱩ᱾ ᱟᱨ ᱠᱚ ᱟᱹᱜᱩᱭᱮᱫ ᱠᱚᱣᱟ? ᱟᱨᱦᱚᱸ ᱚᱲᱟᱜ ᱨᱮᱫᱚ ᱢᱮᱱᱟᱜ᱾ ᱟᱫᱚ ᱚᱠᱚᱭ ᱦᱟᱛᱟᱣ ᱠᱚᱣᱟ? ᱟᱨᱦᱚᱸ ᱢᱮᱱᱟᱜ ᱠᱚᱣᱟ᱾ ᱦᱳᱭ, ᱱᱩᱠᱩ ᱜᱮ, ᱩᱱᱠᱩ ᱜᱮ, ᱩᱱᱠᱩ ᱜᱮ, ᱩᱱᱠᱩ ᱜᱮ᱾ ᱦᱳᱭ, ᱚᱱᱛᱮ ᱨᱮᱜᱮ ᱠᱚ ᱦᱟᱛᱟᱣ ᱠᱚᱣᱟ᱾ ᱮ, ᱡᱷᱤᱱᱩᱠ ᱭᱟ! ᱦᱤᱡᱩᱜ ᱯᱮ᱾ ᱱᱩᱠᱩ ᱢᱟ ᱚᱰᱚᱠ ᱜᱮ ᱵᱟᱠᱚ ᱚᱰᱚᱠᱚᱜᱼᱟ, ᱟᱨᱮᱢ ᱦᱚᱦᱚ᱾ ᱡᱷᱤᱱᱩᱠ ᱭᱟ, ᱟᱢ ᱫᱚ ᱪᱟᱞᱟᱜ ᱢᱮ᱾ ᱩᱠᱩᱨ ᱯᱮᱨᱮᱡ ᱦᱚᱸ ᱵᱟᱠᱚ ᱯᱮᱨᱮᱡᱚᱜ ᱠᱟᱱᱟ᱾ ᱦᱟᱯᱮ ᱥᱮ ᱯᱮᱨᱮᱡ᱾ ᱵᱟᱵᱟ, ᱪᱮᱫ ᱥᱟᱰᱮᱭᱮᱱᱟ? ᱦᱟᱹᱲᱩ᱾ ᱵᱟᱭ ᱯᱮᱨᱮᱡᱚᱜ᱾ ᱚᱱᱟ ᱵᱟᱹᱴᱤ ᱫᱚ ᱛᱤᱱᱟᱹᱜ? ᱫᱮ, ᱟᱨ 10 20 ᱴᱟᱠᱟ᱾ ᱮᱢ ᱪᱟᱵᱟ ᱟᱠᱚ ᱢᱮ᱾ ᱪᱟᱵᱟ ᱟᱠᱚ ᱢᱮ ᱟᱨ 30 ᱴᱟᱠᱟ᱾ 30 ᱴᱟᱠᱟ᱾ ᱮᱢ ᱪᱟᱵᱟ ᱟᱠᱚ ᱢᱮ᱾ ᱪᱟᱵᱟᱭᱮᱱᱟ ᱠᱚ᱾